ᱥᱟᱹᱨᱤ ᱫᱩᱞᱟᱹᱲᱤᱭᱟᱹ ᱠᱟᱱᱟᱞᱟᱝ, ᱞᱟᱸᱫᱟ ᱞᱟᱸᱫᱟ ᱠᱚᱲᱟᱢ ᱞᱟᱝ ᱚᱰᱟᱣ᱾ ᱥᱟᱱᱟᱢ ᱠᱚᱜᱮ ᱡᱚᱦᱟᱨ᱾ ᱟᱨ ᱛᱮᱦᱮᱧᱟᱜ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱤᱛᱚᱜ ᱫᱚ ᱱᱟᱦᱟᱜ ᱢᱤᱱᱟᱹᱧᱟ ᱟᱦᱟᱨ ᱵᱚᱱᱫᱽ ᱨᱮ᱾ ᱟᱨ ᱟᱦᱟᱨ ᱵᱚᱱᱫᱽ ᱫᱚ ᱱᱟᱦᱟᱜ ᱚᱱᱟ ᱠᱷᱟᱹᱛᱤᱨ ᱛᱮ ᱦᱮᱡ ᱦᱩᱭ ᱟᱠᱟᱱᱟ ᱱᱟᱦᱟᱜ, ᱢᱟᱱᱮ ᱱᱚᱰᱮ ᱥᱴᱩᱰᱤᱭᱳ ᱢᱮᱱᱟᱜᱼᱟ ᱟᱦᱟᱨ ᱵᱚᱱᱫᱽ ᱨᱮ, ᱟᱨ ᱥᱮᱨᱮᱧ ᱢᱤᱫᱴᱟᱝ ᱨᱮᱠᱚᱨᱰᱤᱝ ᱦᱩᱭ ᱟᱠᱟᱱᱟ᱾ ᱟᱨ ᱥᱮᱨᱮᱧ ᱫᱚ ᱱᱟᱦᱟᱜ ᱨᱮᱠᱚᱨᱰᱤᱝ ᱯᱩᱨᱟᱹ ᱠᱚᱢᱯᱞᱤᱴ ᱩᱛᱟᱹᱨ ᱟᱠᱟᱱᱟ᱾ ᱟᱫᱚ ᱥᱮᱨᱮᱧ ᱤᱫᱤ ᱜᱮ ᱱᱟᱦᱟᱜ ᱞᱤᱧ ᱦᱮᱡ ᱟᱠᱟᱱᱟ᱾ ᱩᱱᱤ ᱞᱟᱭᱨᱤᱥ ᱱᱟᱦᱟᱜ ᱨᱚᱜᱷᱩᱱᱟᱛᱷ ᱥᱚᱨᱮᱱ ᱯᱚᱲᱦᱮ ᱟᱹᱛᱩ ᱨᱤᱱᱤᱡ ᱠᱟᱱᱟᱭ᱾ ᱦᱳᱭ, ᱵᱷᱩᱜᱟᱹᱜ ᱢᱟᱛᱠᱚᱢ ᱱᱟᱦᱟᱜ ᱯᱮ ᱟᱸᱡᱚᱢ ᱵᱟᱲᱟ ᱟᱠᱟᱫ ᱜᱮᱭᱟ ᱯᱟᱞᱮᱫ ᱱᱟᱦᱟᱜ, ᱚᱱᱟ ᱠᱚ ᱱᱟᱦᱟᱜ ᱟᱡ ᱜᱮ ᱱᱟᱦᱟᱜ ᱚᱞ ᱟᱠᱟᱫᱼᱟᱭ ᱚᱱᱟ ᱥᱮᱨᱮᱧ ᱠᱚ᱾ ᱟᱨ ᱢᱮᱱᱟᱭᱟ ᱱᱟᱦᱟᱜ, ᱩᱱᱤ ᱦᱚᱸᱭ ᱦᱮᱡ ᱟᱠᱟᱱᱟ, ᱩᱱᱤ ᱞᱟᱭᱨᱤᱥ ᱦᱚᱸ ᱱᱟᱦᱟᱜ ᱱᱩᱭ ᱛᱟᱨᱟᱝ ᱱᱟᱦᱟᱜ᱾ ᱱᱩᱭ ᱫᱚ ᱱᱟᱦᱟᱜ ᱨᱚᱜᱷᱩᱱᱟᱛᱷ ᱥᱚᱨᱮᱱ᱾ ᱟᱨ ᱥᱮᱨᱮᱧ ᱱᱟᱦᱟᱜ ᱫᱚ ᱱᱟᱦᱟᱜ ᱚᱱᱟ ᱨᱚᱵᱤᱵᱟᱨ ᱦᱤᱞᱳᱜ ᱱᱟᱦᱟᱜ ᱞᱤᱧ ᱨᱤᱞᱤᱡᱟ ᱢᱮᱱᱛᱮ ᱟᱹᱞᱤᱧ ᱱᱟᱦᱟᱜ ᱞᱤᱧ ᱫᱚᱦᱚ ᱟᱠᱟᱫᱼᱟ ᱱᱟᱦᱟᱜ, ᱫᱤᱱ ᱞᱤᱧ ᱴᱷᱟᱹᱣᱠᱟᱹ ᱟᱠᱟᱫᱼᱟ᱾ ᱟᱨ ᱱᱩᱭ ᱜᱮ ᱱᱟᱦᱟᱜ ᱞᱟᱭᱨᱤᱥ ᱨᱚᱜᱷᱩᱱᱟᱛᱷ ᱥᱚᱨᱮᱱ ᱠᱟᱱᱟᱭ᱾ ᱟᱨ ᱢᱟ ᱠᱤᱪᱷᱤ ᱟᱢᱟᱜ᱾ ᱟᱨ ᱪᱮᱫ, ᱥᱴᱩᱰᱤᱭᱳ ᱥᱮᱫ ᱜᱮᱞᱟᱝ ᱵᱚᱞᱚᱱᱟ ᱟᱨ ᱥᱮᱨᱮᱧ ᱠᱚᱞᱟᱝ ᱟᱸᱡᱚᱢ ᱵᱟᱲᱟ ᱧᱚᱜᱟ ᱟᱨ ᱧᱮᱞᱟᱞᱟᱝ, ᱟᱹᱰᱤ ᱞᱚᱜᱚᱱ ᱞᱟᱝ ᱨᱤᱞᱤᱡᱟ᱾ ᱦᱳᱭ, ᱟᱨ ᱥᱮᱨᱮᱧ ᱢᱟ ᱱᱟᱦᱟᱜ ᱨᱮᱠᱚᱨᱰᱤᱝ ᱯᱩᱨᱟᱹ ᱠᱚᱢᱯᱞᱤᱴ ᱟᱠᱟᱱᱟ, ᱟᱫᱚ ᱥᱮᱨᱮᱧ ᱜᱮ ᱱᱟᱦᱟᱜ ᱞᱤᱧ ᱤᱫᱤᱭᱟ᱾ ᱟᱨ ᱟᱯᱮ ᱠᱚ ᱞᱟᱹᱜᱤᱫ ᱜᱮ ᱱᱟᱦᱟᱜ ᱱᱚᱣᱟ ᱥᱮᱨᱮᱧ ᱫᱚ ᱱᱟᱦᱟᱜ, ᱟᱨ ᱠᱩᱥᱤᱭᱟᱜ ᱯᱮ ᱢᱮᱱᱛᱮ ᱤᱧᱟᱹᱜ ᱟᱥᱟ ᱱᱟᱦᱟᱜ ᱢᱮᱱᱟᱜᱼᱟ᱾ ᱟᱨ ᱴᱷᱤᱠ ᱜᱮᱭᱟ, ᱱᱤᱛᱚᱜ ᱫᱚ ᱱᱟᱦᱟᱜ ᱥᱴᱩᱰᱤᱭᱳ ᱱᱟᱦᱟᱜ ᱞᱤᱧ ᱵᱚᱞᱚ ᱧᱚᱜᱚᱜᱼᱟ ᱱᱟᱦᱟᱜ, ᱟᱨ ᱥᱴᱩᱰᱤᱭᱳ ᱨᱮ ᱢᱟᱱᱮ ᱱᱩᱠᱩ ᱟᱨᱦᱚᱸ ᱥᱮᱨᱮᱧ ᱨᱮᱠᱚᱨᱰᱤᱝ ᱠᱚ ᱪᱟᱹᱞᱩ ᱟᱠᱟᱱᱟ, ᱮᱴᱟᱜ ᱠᱚ ᱱᱟᱦᱟᱜ ᱠᱚ ᱦᱮᱡ ᱟᱠᱟᱱᱟ᱾ ᱟᱨ ᱱᱩᱠᱩ ᱱᱟᱦᱟᱜ ᱟᱞᱮ ᱟᱹᱛᱩ ᱥᱩᱨ ᱨᱤᱱᱤᱡ ᱠᱟᱱᱟ ᱱᱩᱭ ᱫᱚ᱾ ᱥᱟᱱᱟᱢ ᱠᱚᱜᱮ ᱡᱚᱦᱟᱨ᱾ ᱱᱩᱭ ᱫᱚ ᱦᱩᱭᱩᱜ ᱠᱟᱱᱟᱭ, ᱧᱩᱛᱩᱢ ᱠᱚ, ᱟᱢᱟᱜ ᱩᱯᱨᱩᱢ ᱠᱚ ᱞᱟᱹᱭ ᱧᱚᱜ ᱠᱚᱢᱮ᱾ ᱟᱹᱞᱤᱧ ᱫᱚ ᱥᱤᱢᱚᱞ ᱦᱟᱸᱥᱫᱟᱜ, ᱟᱨ ᱟᱹᱛᱩ ᱫᱚ ᱡᱚᱲᱟ ᱯᱩᱠᱷᱨᱤ᱾ ᱟᱨ ᱪᱮᱫ ᱞᱟᱹᱠᱛᱤ ᱠᱷᱟᱹᱛᱤᱨ ᱱᱚᱰᱮ ᱦᱮᱡ ᱦᱩᱭ ᱟᱠᱟᱱᱟ? ᱱᱚᱰᱮ ᱥᱮᱨᱮᱧ ᱨᱮᱠᱚᱨᱰᱤᱝ ᱪᱟᱹᱞᱩ ᱟᱠᱟᱱᱟ ᱱᱚᱰᱮ ᱟᱦᱟᱨ ᱵᱚᱱᱫᱽ᱾ ᱟᱪᱪᱷᱟ᱾ ᱡᱤ ᱥᱟᱱᱛᱟᱲᱤ ᱥᱴᱩᱰᱤᱭᱳ᱾ ᱟᱪᱪᱷᱟ᱾ ᱟᱨ ᱟᱢᱟᱜ ᱠᱚᱢᱟ ᱥᱴᱩᱰᱤᱭᱳ ᱵᱷᱟᱨᱥᱚᱱ ᱵᱷᱤᱰᱤᱭᱳ ᱠᱚᱢᱟᱧ ᱧᱮᱞ ᱟᱠᱟᱫ, ᱛᱤᱱᱟᱹᱜ ᱜᱟᱱᱮᱢ ᱥᱮᱨᱮᱧ ᱟᱠᱟᱫᱼᱟ? ᱟᱨ ᱢᱤᱞᱚᱱ ᱚᱰᱤᱭᱳ ᱨᱮ ᱚᱸᱰᱮ ᱜᱮ ᱨᱮᱠᱚᱨᱰ ᱵᱟᱲᱟ ᱦᱩᱭ ᱞᱮᱱᱟ ᱛᱟᱦᱮᱱᱚᱜ, ᱵᱟᱨᱭᱟ ᱦᱩᱭ ᱟᱠᱟᱱᱟ, ᱟᱲᱟᱜ ᱟᱠᱟᱱᱟ ᱪᱮᱱᱮᱞ ᱨᱮ, ᱠᱩᱭᱞᱤ ᱟᱨ ᱢᱤᱫᱴᱤᱡ ᱫᱚ ᱯᱮᱨᱮᱡ ᱴᱷᱤᱞᱤ, ᱱᱤᱨᱢᱚᱞᱟ ᱵᱤᱴᱤ ᱛᱤᱠᱤᱱ ᱥᱟᱞᱟᱜ ᱥᱮᱨᱮᱧ ᱦᱩᱭ ᱟᱠᱟᱱᱟ᱾ ᱟᱨᱦᱚᱸ ᱱᱟᱦᱟᱜ ᱱᱚᱝᱠᱟ ᱜᱮᱵᱚ ᱟᱨ ᱱᱩᱭ ᱦᱚᱸ ᱱᱟᱦᱟᱜ ᱢᱟᱱᱮ ᱱᱟᱣᱟ ᱱᱟᱣᱟ ᱫᱷᱟᱨᱟ ᱜᱮ ᱱᱟᱦᱟᱜ ᱥᱮᱨᱮᱧ ᱮ ᱮᱦᱚᱵ ᱜᱚᱫ ᱟᱠᱟᱫᱼᱟ ᱱᱟᱦᱟᱜ, ᱵᱟᱨᱭᱟ ᱥᱴᱩᱰᱤᱭᱳ ᱵᱷᱟᱨᱥᱚᱱ ᱵᱷᱤᱰᱤᱭᱳ ᱱᱟᱦᱟᱜ ᱵᱟᱨᱭᱟ ᱥᱮᱨᱮᱧ ᱜᱮ ᱱᱟᱦᱟᱜ ᱠᱚᱨᱟᱣ ᱟᱠᱟᱫᱼᱟ᱾ ᱟᱨ ᱪᱤᱱᱦᱟᱹᱣ ᱧᱚᱜ ᱠᱟᱭ ᱯᱮ ᱱᱟᱦᱟᱜ ᱱᱩᱭ ᱦᱚᱸ᱾ ᱟᱨ ᱫᱚᱦᱲᱟ ᱠᱟᱹᱴᱤᱡ ᱧᱩᱛᱩᱢ ᱞᱟᱹᱭ ᱟᱠᱚ ᱢᱮ᱾ ᱥᱤᱢᱚᱞ ᱦᱟᱸᱥᱫᱟᱜ᱾ ᱥᱤᱢᱚᱞ ᱦᱟᱸᱥᱫᱟᱜ ᱱᱟᱦᱟᱜ ᱪᱤᱱᱦᱟᱹᱣ ᱧᱚᱜ ᱠᱟᱭ ᱯᱮ᱾ ᱟᱨ ᱴᱷᱤᱠ ᱜᱮᱭᱟ, ᱱᱤᱛᱚᱜ ᱫᱚ ᱥᱴᱩᱰᱤᱭᱳ ᱥᱮᱫ ᱜᱮ ᱱᱟᱦᱟᱜ ᱵᱚᱞᱚ ᱧᱚᱜ ᱦᱩᱭᱩᱜᱼᱟ᱾ ᱚᱱᱟ ᱥᱴᱩᱰᱤᱭᱳ ᱵᱚ ᱧᱮᱞ ᱧᱚᱜᱟ ᱪᱮᱫ ᱞᱮᱠᱟ ᱥᱴᱩᱰᱤᱭᱳ ᱵᱷᱤᱛᱟᱹᱨ ᱱᱟᱦᱟᱜ ᱢᱮᱱᱟᱜᱼᱟ᱾ ᱟᱨ ᱱᱚᱣᱟ ᱥᱴᱩᱰᱤᱭᱳ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱡᱤ ᱥᱟᱱᱛᱟᱲᱤ ᱥᱴᱩᱰᱤᱭᱳ, ᱟᱦᱟᱨ ᱵᱚᱱᱫᱽ ᱱᱟᱦᱟᱜ᱾ ᱟᱨ ᱴᱷᱤᱠ ᱜᱮᱭᱟ, ᱱᱤᱛᱚᱜ ᱵᱷᱤᱛᱟᱹᱨ ᱥᱮᱫ ᱜᱮ ᱵᱚᱞᱚ ᱧᱚᱜ ᱦᱩᱭᱩᱜᱼᱟ᱾ ᱟᱨ ᱱᱚᱜᱼᱚᱭ ᱱᱟᱦᱟᱜ ᱥᱴᱩᱰᱤᱭᱳ, ᱱᱚᱣᱟ ᱥᱴᱩᱰᱤᱭᱳ ᱨᱮᱜᱮ ᱥᱮᱨᱮᱧ ᱫᱚ ᱱᱟᱦᱟᱜ ᱯᱩᱨᱟᱹ ᱨᱮᱠᱚᱨᱰᱤᱝ ᱠᱟᱛᱮᱫ ᱯᱩᱨᱟᱹ ᱠᱚᱢᱯᱞᱤᱴ ᱩᱛᱟᱹᱨ ᱟᱠᱟᱱᱟ᱾ ᱟᱨ ᱛᱮᱦᱮᱧ ᱱᱟᱦᱟᱜ ᱟᱨ ᱢᱤᱫᱴᱟᱝ ᱥᱮᱨᱮᱧ ᱨᱮᱠᱚᱨᱰᱤᱝ ᱦᱩᱭᱩᱜ ᱠᱟᱱᱟ, ᱱᱩᱠᱩ ᱠᱷᱮᱞᱟ ᱫᱟ ᱛᱟᱠᱚ ᱠᱚ ᱦᱮᱡ ᱟᱠᱟᱱᱟ ᱥᱮᱨᱮᱧ ᱵᱟᱠᱷᱨᱟ᱾ ᱟᱨ ᱱᱚᱣᱟ ᱥᱴᱩᱰᱤᱭᱳ ᱨᱮᱱᱟᱜ ᱧᱩᱛᱩᱢ ᱱᱟᱦᱟᱜ ᱤᱧ ᱞᱟᱹᱭ ᱟᱠᱟᱫ ᱯᱮ ᱜᱮᱭᱟ, ᱡᱤ ᱥᱟᱱᱛᱟᱞᱤ ᱥᱴᱩᱰᱤᱭᱳ᱾ ᱟᱨ ᱠᱷᱮᱞᱟ ᱫᱟ, ᱟᱨ ᱱᱚᱜᱼᱚᱭ ᱱᱚᱝᱠᱟ ᱥᱴᱩᱰᱤᱭᱳ, ᱟᱨ ᱟᱹᱰᱤ ᱱᱟᱯᱟᱭ ᱛᱮᱜᱮ ᱯᱩᱨᱟᱹ ᱠᱚᱢᱯᱞᱤᱴ ᱦᱩᱭ ᱟᱠᱟᱱᱟ ᱱᱚᱣᱟ ᱥᱮᱨᱮᱧ ᱫᱚ᱾ ᱟᱨ ᱟᱹᱰᱤ ᱪᱮᱦᱨᱟ ᱜᱮ ᱵᱩᱡᱷᱟᱹᱜ ᱠᱟᱱᱟ᱾ ᱟᱫᱚ ᱟᱯᱮ ᱜᱮᱯᱮ ᱠᱩᱥᱤᱭᱟᱜᱼᱟ ᱪᱮ ᱵᱟᱝᱟ? ᱥᱟᱹᱨᱤ ᱫᱩᱞᱟᱹᱲᱤᱭᱟᱹ ᱠᱟᱱᱟᱞᱟᱝ, ᱞᱟᱸᱫᱟ ᱞᱟᱸᱫᱟ᱾ ᱟᱨ ᱱᱤᱛᱚᱜ ᱫᱚ ᱱᱟᱦᱟᱜ ᱟᱞᱮᱭᱟᱜ ᱵᱟᱲᱜᱮ ᱥᱮᱫ ᱨᱮ ᱢᱤᱱᱟᱹᱧᱟ᱾ ᱟᱨ ᱚᱱᱮ ᱚᱱᱠᱟ ᱱᱟᱦᱟᱜ ᱥᱮᱨᱮᱧ ᱠᱚ ᱯᱩᱨᱟᱹ ᱨᱮᱠᱚᱨᱰᱤᱝ ᱯᱩᱨᱟᱹ ᱠᱚᱢᱯᱞᱤᱴ ᱩᱛᱟᱹᱨ ᱟᱠᱟᱱᱟ᱾ ᱟᱨ ᱱᱚᱣᱟ ᱥᱮᱨᱮᱧ ᱫᱚ ᱱᱟᱦᱟᱜ ᱮ ᱚᱞ ᱟᱠᱟᱫᱼᱟ ᱨᱚᱜᱷᱩᱱᱟᱛᱷ ᱥᱚᱨᱮᱱ, ᱯᱚᱰᱮᱭᱟ ᱟᱹᱛᱩ ᱨᱤᱱᱤᱡ ᱠᱟᱱᱟ ᱱᱟᱦᱟᱜ, ᱞᱟᱭᱨᱤᱥ ᱠᱟᱱᱟᱭ᱾ ᱟᱨ ᱟᱡ ᱜᱮ ᱱᱟᱦᱟᱜ ᱱᱚᱣᱟ ᱥᱮᱨᱮᱧ ᱠᱚᱫᱚ ᱨᱮᱠᱚᱨᱰᱤᱝ ᱦᱚᱪᱚ ᱟᱠᱟᱫᱼᱟ ᱱᱟᱦᱟᱜ᱾ ᱟᱨ ᱟᱡ ᱨᱮᱠᱚᱨᱰᱤᱝ ᱡᱚᱠᱷᱟᱜ ᱫᱚ ᱤᱧ ᱫᱚ ᱵᱟᱹᱧ ᱛᱟᱦᱮᱸ ᱞᱮᱱᱟ, ᱤᱧ ᱫᱚ ᱱᱟᱦᱟᱜ ᱵᱟᱨᱦᱮ ᱥᱮᱫ ᱨᱤᱧ ᱛᱟᱦᱮᱸ ᱞᱮᱱᱟ ᱛᱟᱦᱮᱸᱫ᱾ ᱮᱱᱠᱷᱟᱱ ᱢᱤᱛᱟᱹᱧ ᱠᱟᱱᱟᱭ, "ᱥᱮᱨᱮᱧ ᱠᱚ ᱯᱩᱨᱟᱹ ᱨᱮᱠᱚᱨᱰᱤᱝ ᱯᱩᱨᱟᱹ ᱠᱚᱢᱯᱞᱤᱴ ᱟᱠᱟᱱᱟ, ᱟᱨ ᱫᱮᱞᱟ ᱥᱮᱨᱮᱧ ᱞᱟᱝ ᱟᱹᱜᱩᱭᱟ᱾" ᱮᱱᱠᱷᱟᱱ ᱛᱮᱦᱮᱧ ᱥᱮᱱ ᱠᱟᱛᱮᱫ ᱞᱤᱧ ᱟᱹᱜᱩ ᱠᱮᱜᱼᱟ ᱥᱮᱨᱮᱧ, ᱚᱱᱟ ᱠᱚᱢᱯᱞᱤᱴ ᱥᱮᱨᱮᱧ ᱱᱟᱦᱟᱜ᱾ ᱟᱨ ᱱᱚᱣᱟ ᱥᱮᱨᱮᱧ ᱫᱚ ᱱᱟᱦᱟᱜ ᱨᱚᱵᱤᱵᱟᱨ ᱦᱤᱞᱳᱜ ᱱᱟᱦᱟᱜ 13 ᱛᱟᱹᱨᱤᱠᱷ ᱥᱮᱛᱟᱜ ᱨᱮ ᱱᱟᱦᱟᱜ 6 ᱵᱟᱡᱮ ᱱᱟᱦᱟᱜ ᱤᱧ ᱨᱤᱞᱤᱡᱟ᱾ ᱟᱨ ᱱᱚᱣᱟ ᱥᱮᱨᱮᱧ ᱱᱟᱦᱟᱜ ᱟᱯᱮ ᱯᱮ ᱠᱩᱥᱤᱭᱟᱜᱼᱟ ᱢᱮᱱᱛᱮ ᱤᱧᱟᱹᱜ ᱟᱥᱟ᱾ ᱟᱨ ᱴᱷᱤᱠ ᱜᱮᱭᱟ, ᱚᱱᱮ ᱚᱱᱠᱟ ᱱᱟᱦᱟᱜ ᱥᱮᱨᱮᱧ ᱠᱚᱢᱟ ᱯᱩᱨᱟᱹ ᱨᱮᱠᱚᱨᱰᱤᱝ ᱯᱩᱨᱟᱹ ᱠᱚᱢᱯᱞᱤᱴ ᱟᱠᱟᱱᱟ᱾ ᱟᱨ ᱱᱤᱛᱚᱜ ᱢᱟ ᱱᱟᱦᱟᱜ ᱟᱞᱮᱭᱟᱜ ᱵᱟᱲᱜᱮ ᱥᱮᱫ ᱨᱮᱜᱮ ᱢᱤᱱᱟᱹᱧᱟ᱾ ᱟᱨ ᱟᱞᱮᱭᱟᱜ ᱵᱟᱲᱜᱮ ᱥᱮᱫ ᱱᱟᱦᱟᱜ ᱪᱮᱫ ᱠᱚᱞᱮ ᱪᱟᱥ ᱟᱠᱟᱜᱼᱟ, ᱠᱟᱹᱴᱤᱡ ᱤᱧ ᱫᱮᱠᱷᱟᱣ ᱧᱚᱜ ᱟᱯᱮᱭᱟ᱾ ᱟᱞᱮ ᱫᱚ ᱱᱟᱦᱟᱜ ᱡᱟᱹᱥᱛᱤ ᱫᱚ ᱵᱟᱞᱮ ᱪᱟᱥ ᱟᱠᱟᱜᱼᱟ, ᱟᱞᱮ ᱡᱚᱢ ᱵᱟᱠᱷᱨᱟ ᱜᱮ ᱱᱟᱦᱟᱜ ᱞᱮ ᱪᱟᱥ ᱟᱠᱟᱜᱼᱟ᱾ ᱟᱨ ᱟᱞᱮ ᱚᱲᱟᱜ ᱨᱮᱢᱟ ᱱᱟᱦᱟᱜ ᱞᱮ ᱪᱟᱨ ᱡᱚᱱ ᱜᱮᱭᱟ ᱪᱮ, ᱮᱱᱠᱷᱟᱱ ᱟᱨ ᱛᱤᱱᱟᱹᱜ ᱡᱟᱹᱥᱛᱤᱢ ᱪᱟᱥᱟ? ᱟᱨ ᱱᱮᱛᱟᱨ ᱢᱟ ᱟᱲᱟᱜ ᱥᱟᱠᱟᱢ ᱠᱤᱨᱤᱧ ᱠᱚᱦᱚᱸ ᱟᱹᱰᱤ ᱥᱚᱠᱛᱚ ᱨᱮᱴ ᱟᱠᱟᱱᱟ, ᱫᱟᱢ ᱟᱠᱟᱱᱟ᱾ ᱮᱱᱠᱷᱟᱱ ᱟᱲᱟᱜ ᱥᱟᱠᱟᱢ ᱦᱚᱸ ᱛᱤᱱᱟᱹᱜ ᱫᱤᱱ ᱫᱚ ᱯᱩᱭᱥᱟᱹ ᱚᱠᱟᱨᱮᱢ ᱧᱟᱢ ᱛᱮᱢ ᱠᱤᱨᱤᱧᱟ? ᱮᱱᱠᱷᱟᱱ ᱱᱤᱡᱮ ᱜᱮ ᱪᱟᱥ ᱟᱠᱟᱫ ᱞᱮ᱾ ᱟᱫᱚ ᱫᱮᱠᱷᱟᱣ ᱧᱚᱜ ᱟᱯᱮᱭᱟᱹᱧ ᱪᱮᱫ ᱠᱚᱞᱮ ᱪᱟᱥ ᱟᱠᱟᱫᱼᱟ᱾ ᱟᱨ ᱪᱟᱥ ᱠᱚᱫᱚ ᱡᱟᱹᱥᱛᱤ ᱠᱚᱫᱚ ᱵᱟᱞᱮ ᱪᱟᱥ ᱟᱠᱟᱫᱼᱟ᱾ ᱱᱚᱣᱟ ᱫᱚ ᱱᱟᱦᱟᱜ ᱢᱩᱞᱟᱹ ᱟᱲᱟᱜ ᱠᱟᱱᱟ᱾ ᱟᱨ ᱱᱚᱜᱼᱚᱭ ᱱᱚᱣᱟ ᱫᱚ ᱱᱟᱦᱟᱜ ᱵᱮᱸᱜᱟᱲ ᱠᱟᱱᱟ᱾ ᱱᱚᱣᱟ ᱫᱚ ᱡᱚ ᱟᱠᱟᱱᱟ, ᱚᱱᱮ ᱵᱟᱭ ᱧᱮᱞ ᱴᱷᱤᱠᱟᱹᱜ ᱠᱟᱱᱟ, ᱵᱮᱸᱜᱟᱲ ᱠᱟᱱᱟ ᱱᱟᱦᱟᱜ ᱱᱚᱣᱟ ᱫᱚ᱾ ᱟᱨ ᱚᱱᱮ ᱛᱟᱨᱟᱝ ᱚᱱᱟ ᱵᱷᱤᱛᱟᱹᱨ ᱨᱮ ᱧᱮᱞᱚᱜ ᱠᱟᱱ ᱫᱚ, ᱚᱱᱟ ᱫᱚ ᱱᱟᱦᱟᱜ ᱠᱚᱥᱲᱟ ᱟᱲᱟᱜ ᱞᱮ ᱨᱚᱦᱚᱭ ᱟᱠᱟᱫᱼᱟ᱾ ᱟᱫᱚ ᱱᱤᱛᱚᱜ ᱫᱚ ᱵᱟᱭ ᱫᱟᱨᱮ ᱜᱚᱫ ᱟᱠᱟᱱᱟ, ᱵᱟᱭ ᱢᱟᱨᱟᱝ ᱜᱚᱫ ᱟᱠᱟᱱᱟ, ᱵᱟᱭ ᱧᱮᱞ ᱴᱷᱤᱠᱟᱹᱜ ᱠᱟᱱᱟ᱾ ᱟᱨ ᱚᱱᱟ ᱫᱚ ᱱᱟᱦᱟᱜ ᱠᱚᱸᱦᱰᱟ ᱟᱲᱟᱜ ᱠᱟᱱᱟ᱾ ᱡᱟᱹᱥᱛᱤ ᱠᱚᱫᱚ ᱵᱟᱞᱮ ᱪᱟᱥ ᱟᱠᱟᱫᱼᱟ, ᱠᱚᱢ ᱥᱚᱢ ᱜᱮᱞᱮ ᱪᱟᱥ ᱟᱠᱟᱫᱼᱟ᱾ ᱟᱞᱮ ᱡᱚᱢ ᱵᱟᱠᱷᱨᱟ ᱫᱚᱞᱮ ᱦᱩᱭᱩᱜᱼᱟ ᱱᱚᱣᱟ ᱫᱚ᱾ ᱟᱨ ᱮᱱᱛᱮ ᱱᱟᱦᱟᱜ ᱡᱟᱦᱟᱸ ᱯᱮ ᱧᱮᱞᱮᱫ, ᱚᱱᱟ ᱫᱚ ᱠᱷᱟᱹᱨᱟᱹᱭ ᱠᱟᱱᱟ, ᱵᱟᱞᱮ ᱠᱚᱢᱯᱞᱤᱴ ᱩᱛᱟᱹᱨ ᱟᱠᱟᱫᱼᱟ᱾ ᱟᱨ ᱦᱩᱲᱩ ᱠᱚᱦᱚᱸ ᱱᱟᱦᱟᱜ ᱵᱟᱞᱮ ᱟᱹᱜᱩ ᱟᱠᱟᱫᱼᱟ, ᱪᱮᱫᱟᱜ ᱥᱮ ᱟᱞᱮᱭᱟᱜ ᱦᱩᱲᱩ ᱢᱟ ᱱᱟᱦᱟᱜ ᱜᱷᱩᱴᱩ ᱠᱮᱫᱟᱨ ᱠᱚᱢᱟ ᱚᱱᱠᱟ ᱢᱟ ᱵᱟᱞᱮ ᱤᱨ ᱜᱚᱫ ᱟᱠᱟᱫᱼᱟ ᱱᱟᱦᱟᱜ, ᱚᱱᱠᱟ ᱦᱩᱲᱩ ᱠᱚᱦᱚᱸ ᱵᱟᱭ ᱵᱤᱞᱤ ᱜᱚᱫ ᱟᱠᱟᱱᱟ᱾ ᱟᱫᱚ ᱚᱱᱮ ᱚᱸᱰᱮ ᱱᱟᱦᱟᱜ ᱦᱩᱲᱩ ᱠᱚ ᱱᱟᱦᱟᱜ ᱤᱨ ᱵᱟᱲᱟ ᱠᱟᱛᱮᱫ ᱱᱟᱦᱟᱜ ᱚᱱᱟ ᱠᱷᱟᱹᱨᱟᱹᱭ ᱜᱮ ᱱᱟᱦᱟᱜ ᱞᱮ ᱟᱹᱜᱩᱭᱟ᱾ ᱟᱨ ᱚᱱᱮ ᱱᱟᱦᱟᱜ ᱦᱩᱲᱩ ᱠᱚᱫᱚ ᱧᱮᱞᱚᱜ ᱠᱟᱱᱟ, ᱚᱱᱮ ᱟᱹᱰᱤ ᱥᱚᱠᱛᱚ ᱟᱞᱮ ᱥᱮᱫ ᱠᱚᱫᱚ ᱦᱩᱭ ᱟᱠᱟᱱᱟ ᱦᱩᱲᱩ ᱠᱚᱫᱚ᱾ ᱟᱨ ᱚᱱᱛᱮ ᱫᱚ ᱱᱟᱦᱟᱜ ᱟᱞᱮ ᱚᱲᱟᱜ ᱠᱟᱱᱟ, ᱟᱫᱚ ᱟᱹᱰᱤ ᱜᱟᱡᱟᱲ ᱜᱮ ᱧᱮᱞᱚᱜ ᱠᱟᱱᱟ᱾ ᱚᱱᱟ ᱫᱚ ᱱᱟᱦᱟᱜ ᱟᱞᱮᱭᱟᱜ ᱵᱟᱲᱜᱮ ᱠᱟᱱᱟ, ᱢᱟᱫ ᱫᱟᱨᱮ ᱠᱚ ᱥᱚᱠᱛᱚ ᱢᱮᱱᱟᱜᱼᱟ ᱪᱮ, ᱮᱱᱠᱷᱟᱱ ᱚᱱᱟᱛᱮ ᱜᱟᱡᱟᱲ ᱜᱮ ᱧᱮᱞᱚᱜ ᱠᱟᱱᱟ᱾ ᱟᱫᱚ ᱱᱤᱛᱚᱜ ᱫᱚ ᱱᱟᱦᱟᱜ ᱚᱲᱟᱜ ᱥᱮᱫ ᱜᱮ ᱥᱮᱱ ᱦᱩᱭᱩᱜᱼᱟ᱾ ᱟᱨ ᱚᱲᱟᱜ ᱨᱮ ᱛᱮᱦᱮᱧ ᱫᱚ ᱱᱟᱦᱟᱜ ᱥᱤᱢ ᱞᱮ ᱜᱚᱡ ᱟᱠᱟᱫᱮᱭᱟ ᱟᱨ ᱩᱛᱩᱭᱮᱫᱼᱟ ᱱᱟᱦᱟᱜ ᱠᱚ ᱯᱟᱞᱮᱫ᱾ I'm all the sins that you can't confess. I'm just your ghost if we're not undressed. A part of me wish that we never met, but you act like we never. Got too wasted in the bathroom. ᱟᱨ ᱱᱚᱜᱼᱚᱭ ᱱᱟᱦᱟᱜ ᱚᱱᱟ ᱯᱮ ᱧᱮᱞᱮᱫᱼᱟ, ᱚᱱᱟ ᱫᱚ ᱫᱟᱠᱟ ᱪᱚᱸᱫᱟ ᱟᱠᱟᱱᱟ᱾ ᱫᱟᱠᱟ ᱱᱟᱦᱟᱜ ᱟᱭᱳ ᱟᱨ ᱵᱤᱴᱤ ᱛᱟᱹᱠᱤᱱ ᱠᱤᱱ ᱪᱚᱸᱫᱟ ᱟᱠᱟᱜᱼᱟ᱾ ᱟᱫᱚ ᱫᱟᱜ ᱞᱩ ᱱᱟᱦᱟᱜ ᱤᱧ ᱠᱷᱚᱱᱟᱜ ᱦᱩᱰᱤᱧ ᱵᱤᱴᱤ ᱫᱚ ᱥᱮᱱ ᱜᱚᱫ ᱟᱠᱟᱱᱟ ᱯᱟᱞᱮᱫ᱾ ᱟᱨ ᱤᱧ ᱟᱭᱳ ᱫᱚ ᱠᱟᱹᱢᱤ ᱵᱟᱲᱟᱭᱮᱫᱼᱟᱭ᱾ ᱟᱨ ᱛᱮᱦᱮᱧ ᱫᱚ ᱱᱟᱦᱟᱜ ᱥᱤᱢ ᱠᱚᱞᱮ ᱜᱚᱡ ᱟᱠᱟᱫᱮᱭᱟ, ᱛᱮᱦᱮᱧ ᱫᱚ ᱱᱟᱦᱟᱜ ᱞᱮ ᱯᱟᱛᱲᱟ ᱫᱟᱠᱟᱭᱟ᱾ ᱟᱨ ᱚᱱᱮ ᱱᱟᱦᱟᱜ ᱯᱟᱹᱪᱷᱞᱟᱹ ᱨᱮ ᱧᱮᱞᱚᱜ ᱠᱟᱱᱟ, ᱚᱸᱰᱮ ᱫᱚ ᱱᱟᱦᱟᱜ ᱯᱤᱴᱷᱟᱹ ᱱᱟᱦᱟᱜ ᱞᱮ ᱪᱚᱸᱫᱟ ᱟᱠᱟᱜᱼᱟ, ᱥᱤᱢ ᱡᱤᱞ ᱯᱤᱴᱷᱟᱹ, ᱫᱮᱥᱤ ᱥᱤᱢ ᱡᱤᱞ ᱯᱤᱴᱷᱟᱹ ᱱᱟᱦᱟᱜ᱾ ᱟᱨ ᱚᱱᱮ ᱚᱱᱠᱟ ᱯᱟᱨᱟᱵᱽ ᱠᱩᱱᱟᱹᱢᱤ ᱵᱟᱝ ᱠᱟᱱ ᱨᱮᱦᱚᱸ ᱡᱤᱞ ᱠᱚ ᱡᱚᱢ ᱥᱟᱱᱟ ᱠᱮᱫ ᱞᱮᱭᱟ ᱪᱮ, ᱚᱱᱟ ᱦᱤᱥᱟᱹᱵ ᱛᱮ ᱱᱟᱦᱟᱜ ᱥᱤᱢ ᱜᱚᱡ ᱠᱟᱛᱮᱫ ᱱᱟᱦᱟᱜ ᱞᱮ ᱛᱮᱦᱮᱧ ᱫᱚ ᱱᱟᱦᱟᱜ ᱞᱮ ᱯᱟᱨᱟᱵᱽ ᱞᱮᱠᱟ ᱞᱮ ᱵᱩᱡᱷᱟᱹᱣᱮᱫᱼᱟ᱾ ᱟᱨ ᱚᱱᱮ ᱚᱱᱠᱟ ᱱᱟᱦᱟᱜ ᱚᱲᱟᱜ ᱠᱚᱫᱚ ᱛᱟᱞᱮ᱾ ᱟᱨ ᱴᱷᱤᱠ ᱜᱮᱭᱟ, ᱚᱱᱮ ᱚᱱᱠᱟ ᱱᱤᱛᱚᱜ ᱢᱟ ᱴᱟᱭᱤᱢ ᱠᱚᱦᱚᱸ 4 ᱵᱟᱡᱮ ᱯᱟᱨᱚᱢᱮᱱᱟ᱾ ᱟᱫᱚ ᱱᱤᱛᱚᱜ ᱫᱚ ᱱᱟᱦᱟᱜ ᱯᱟᱨᱴᱤ ᱥᱮᱫ ᱜᱮ ᱥᱮᱱ ᱦᱩᱭᱩᱜᱼᱟ, ᱱᱤᱛᱚᱜ ᱫᱚ ᱟᱞᱮ ᱜᱚᱰᱟ ᱥᱮᱫ᱾ ᱟᱨ ᱴᱷᱤᱠ ᱜᱮᱭᱟ, ᱱᱤᱛᱚᱜ ᱫᱚ ᱨᱮᱰᱤ ᱵᱟᱲᱟ ᱠᱟᱛᱮᱫ ᱟᱞᱮ ᱜᱚᱰᱟ ᱥᱮᱫ ᱥᱮᱱ ᱦᱩᱭᱩᱜᱼᱟ᱾ ᱟᱨ ᱠᱚᱲᱟ ᱠᱚ ᱛᱤᱱᱟᱹᱜ ᱥᱟᱸᱜᱮ ᱠᱚ ᱦᱮᱡ ᱟᱠᱟᱱᱟ ᱛᱮᱦᱮᱧ, ᱟᱨ ᱯᱨᱮᱠᱴᱤᱥ ᱵᱟᱲᱟ ᱧᱚᱜ ᱦᱩᱭᱩᱜᱼᱟ᱾ ᱟᱨ ᱱᱤᱛᱚᱜ ᱫᱚ ᱜᱚᱰᱟ ᱥᱮᱫ ᱜᱮ ᱥᱮᱱ ᱦᱩᱭᱩᱜ ᱠᱟᱱᱟ᱾ ᱱᱤᱛᱚᱜ ᱫᱚ ᱴᱟᱭᱤᱢ ᱠᱚᱦᱚᱸ ᱟᱹᱰᱤ 5ᱴᱟ, 4:30, 4:40 ᱜᱟᱱ ᱦᱩᱭ ᱤᱫᱤᱜ ᱠᱟᱱᱟ ᱴᱟᱭᱤᱢ ᱠᱚᱦᱚᱸ᱾ ᱟᱨ ᱱᱚᱜᱼᱚᱭ ᱫᱚ ᱱᱟᱦᱟᱜ ᱱᱚᱣᱟ ᱠᱚᱫᱚ ᱟᱞᱮ ᱠᱩᱞᱦᱤ ᱱᱟᱦᱟᱜ ᱱᱚᱣᱟ ᱠᱚᱫᱚ᱾ ᱱᱚᱜᱼᱚ ᱱᱚᱝᱠᱟ ᱛᱟᱞᱮ ᱟᱞᱮ ᱠᱩᱞᱦᱤ, ᱱᱚᱣᱟ ᱠᱚᱫᱚ ᱟᱞᱮ ᱚᱲᱟᱜ ᱵᱟᱨᱦᱮ ᱠᱩᱞᱦᱤ ᱯᱟᱥᱴᱟ ᱥᱮᱫ ᱠᱷᱚᱱᱟᱜ᱾ You kissed me in the backseat of a taxi ride. And we said things that were cheesy, but we meant them. There were feelings, and now you deny it. ᱟᱨ ᱱᱤᱛᱚᱜ ᱫᱚ ᱱᱟᱦᱟᱜ ᱜᱚᱰᱟ ᱥᱮᱴᱮᱨ ᱦᱩᱭ ᱟᱠᱟᱱᱟ᱾ ᱟᱨ ᱱᱩᱠᱩ ᱜᱮ ᱱᱟᱦᱟᱜ ᱠᱚᱲᱟ ᱠᱚᱫᱚ ᱞᱮ ᱦᱮᱡ ᱟᱠᱟᱱᱟ, ᱯᱮ ᱦᱚᱲ ᱜᱮ, ᱡᱟᱹᱥᱛᱤ ᱠᱚᱫᱚ ᱵᱟᱠᱚ ᱦᱮᱡ ᱟᱠᱟᱱᱟ ᱛᱮᱦᱮᱧ ᱫᱚ᱾ ᱟᱨ ᱛᱮᱦᱮᱧ ᱢᱟ ᱦᱟᱯᱛᱟ ᱠᱟᱱᱟ ᱪᱮ, ᱮᱱᱠᱷᱟᱱ ᱛᱮᱦᱮᱧ ᱢᱟ ᱵᱩᱫᱷᱵᱟᱨ ᱠᱟᱱᱟ ᱱᱟᱦᱟᱜ᱾ ᱟᱨ ᱛᱮᱦᱮᱧ ᱢᱟ ᱟᱞᱮ ᱥᱮᱫ ᱢᱟ ᱦᱟᱯᱛᱟ ᱠᱟᱱᱟ, ᱮᱱᱠᱷᱟᱱ ᱦᱟᱯᱛᱟ ᱫᱤᱱ ᱫᱚ ᱱᱟᱦᱟᱜ ᱚᱱᱠᱟ ᱜᱚᱰᱟ ᱠᱚ ᱵᱟᱠᱚ ᱦᱤᱡᱩᱜᱼᱟ᱾ ᱟᱫᱚ ᱚᱲᱟᱜ ᱠᱚᱨᱮ ᱦᱚᱸ ᱪᱮᱫ ᱮᱢ ᱪᱮᱠᱟᱭᱟ ᱮᱱᱠᱷᱟᱱ ᱟᱹᱭᱩᱵ ᱵᱮᱲᱟ, ᱮᱱᱠᱷᱟᱱ ᱚᱱᱟ ᱦᱤᱥᱟᱹᱵ ᱛᱮ ᱱᱟᱦᱟᱜ ᱜᱚᱰᱟ ᱦᱮᱡ ᱦᱩᱭ ᱠᱟᱱᱟ᱾ ᱱᱩᱠᱩ ᱯᱮ ᱦᱚᱲ ᱜᱮ ᱱᱟᱦᱟᱜ ᱠᱚᱲᱟ ᱛᱮᱦᱮᱧ ᱫᱚ ᱢᱮᱱᱟᱜ ᱞᱮᱭᱟ ᱱᱩᱠᱩ᱾ ᱟᱨ ᱪᱮᱫ ᱞᱮᱠᱟ ᱛᱮᱦᱮᱧ ᱫᱚ ᱟᱵᱚ ᱯᱮ ᱦᱚᱲ ᱜᱮ ᱢᱮᱱᱟᱜ ᱵᱚᱱ ᱫᱚ, ᱪᱮᱫ ᱞᱮᱠᱟ ᱯᱨᱮᱠᱴᱤᱥ ᱟᱵᱚ ᱪᱮ ᱫᱟᱹᱲᱟ ᱪᱮ ᱵᱚ ᱪᱮᱫ ᱵᱚ ᱪᱤᱠᱟᱹᱭᱟ? ᱦᱳᱭ, ᱟᱨ ᱵᱚᱞ ᱫᱚᱵᱤᱱ ᱟᱹᱜᱩ ᱛᱚᱨᱟ ᱟᱠᱟᱫᱟ ᱪᱮ ᱵᱟᱝ? ᱵᱚᱞ ᱢᱟ ᱛᱟᱭᱱᱚᱢ ᱧᱚᱜ ᱠᱟᱱᱟ ᱠᱚ, ᱛᱮᱦᱮᱧ ᱫᱚ ᱵᱩᱫᱷᱵᱟᱨ ᱦᱟᱴ ᱫᱤᱱ ᱛᱮ᱾ ᱦᱚᱸ, ᱦᱚᱸ᱾ ᱟᱹᱜᱩᱭᱟ ᱱᱟᱦᱟᱜ ᱠᱚ ᱞᱮᱴ ᱧᱚᱜ ᱛᱮ᱾ ᱟᱨ ᱴᱷᱤᱠ ᱜᱮᱭᱟ ᱛᱚᱵᱮ, ᱚᱱᱮ ᱚᱱᱠᱟ ᱱᱤᱱᱟᱹᱜ ᱜᱮ ᱠᱚᱲᱟ ᱛᱮᱦᱮᱧ ᱫᱚ ᱢᱮᱱᱟᱜ ᱞᱮᱭᱟ᱾ ᱟᱞᱮ ᱱᱤᱱᱟᱹᱜ ᱜᱮ ᱱᱟᱦᱟᱜ ᱞᱮ ᱯᱨᱮᱠᱴᱤᱥ ᱵᱟᱲᱟᱭᱟ, ᱫᱟᱹᱲ ᱵᱟᱲᱟ ᱧᱚᱜᱟᱞᱮ ᱟᱨ ᱚᱲᱟᱜ ᱥᱮᱫ ᱞᱮ ᱩᱴᱷᱟᱹᱜᱼᱟ᱾ ᱟᱨ ᱪᱮᱫ ᱱᱟᱦᱟᱜ ᱞᱮ ᱪᱤᱠᱟᱹᱭᱟ? ᱠᱚᱱ ᱠᱚᱨᱮ ᱠᱚᱱ ᱦᱚᱸ ᱵᱟᱹᱪᱩᱜᱼᱟ ᱮᱱᱛᱮᱫ, ᱠᱚᱱ ᱦᱚᱸ ᱚᱱᱟ ᱠᱞᱟᱵᱽ ᱨᱮᱜᱮ ᱱᱟᱦᱟᱜ ᱢᱮᱱᱟᱜᱼᱟ, ᱵᱟᱞᱮ ᱟᱹᱜᱩ ᱛᱚᱨᱟ ᱞᱟᱜᱼᱟ ᱠᱚᱱ ᱠᱚᱫᱚ᱾ ᱟᱫᱚ ᱴᱷᱤᱠ ᱜᱮᱭᱟ᱾ ᱟᱨ ᱱᱤᱛᱚᱜ ᱢᱟ ᱱᱟᱦᱟᱜ, ᱱᱤᱛᱚᱜ ᱫᱚ ᱱᱟᱦᱟᱜ ᱜᱚᱰᱟ ᱱᱟᱦᱟᱜ ᱯᱨᱮᱠᱴᱤᱥ ᱵᱟᱲᱟ ᱧᱚᱜ ᱦᱩᱭᱩᱜᱼᱟ ᱱᱟᱦᱟᱜ᱾ ᱟᱨ ᱠᱚᱲᱟ ᱠᱚᱦᱚᱸ ᱡᱟᱹᱥᱛᱤ ᱵᱟᱠᱚ ᱦᱮᱡ ᱞᱮᱱᱟ, ᱛᱮᱦᱮᱧ ᱢᱟ ᱱᱟᱦᱟᱜ ᱦᱟᱯᱛᱟ ᱠᱟᱱᱟ ᱪᱮ ᱵᱩᱫᱷᱵᱟᱨ ᱦᱟᱴ ᱟᱞᱮ ᱥᱮᱫ ᱢᱟ ᱛᱮᱦᱮᱧ ᱢᱟ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱠᱚᱲᱟ ᱠᱚ ᱦᱟᱴ ᱥᱮᱫ ᱠᱚᱠᱚ ᱥᱮᱱ ᱟᱠᱟᱱᱟ ᱯᱟᱞᱮᱱ, ᱮᱱᱠᱷᱟᱱ ᱛᱮᱦᱮᱧ ᱜᱚᱰᱟ ᱵᱟᱠᱚ ᱦᱮᱡ ᱞᱮᱱᱟ᱾ ᱟᱨ ᱚᱱᱮ ᱚᱱᱠᱟ ᱱᱟᱦᱟᱜ ᱵᱟᱨ ᱯᱮ ᱦᱚᱲ ᱠᱚᱲᱟ ᱜᱮ ᱢᱮᱱᱟᱜ ᱞᱮᱭᱟ, ᱟᱨ ᱵᱟᱨ ᱯᱮ ᱦᱚᱲ ᱠᱚᱲᱟ ᱜᱮ ᱱᱟᱦᱟᱜ ᱛᱮᱦᱮᱧ ᱫᱚ ᱱᱟᱦᱟᱜ ᱞᱮ ᱯᱨᱮᱠᱴᱤᱥᱟ᱾ ᱟᱨ ᱱᱤᱛᱚᱜ ᱫᱚ ᱱᱟᱦᱟᱜ ᱱᱚᱜᱼᱚᱭ ᱜᱮᱞᱟᱨᱤ, ᱱᱚᱣᱟ ᱜᱮᱞᱟᱨᱤ ᱫᱚ ᱠᱩᱲᱤ ᱜᱮᱞᱟᱨᱤ ᱠᱟᱱᱟ, ᱟᱨ ᱱᱚᱣᱟ ᱫᱚ ᱱᱟᱦᱟᱜ ᱡᱟᱱᱩᱣᱟᱨᱤ 17 ᱠᱷᱚᱱᱟᱜ ᱵᱚᱞ ᱮᱱᱮᱡ ᱦᱩᱭᱩᱜ ᱡᱚᱠᱷᱚᱱ ᱫᱚ ᱱᱚᱣᱟ ᱜᱮᱞᱟᱨᱤ ᱫᱚ ᱠᱩᱲᱤ ᱜᱮᱠᱚ ᱫᱩᱲᱩᱵᱼᱟ᱾ ᱟᱨ ᱠᱚᱲᱟ ᱜᱮᱞᱟᱨᱤ ᱫᱚ ᱦᱟᱱᱛᱮ ᱦᱟᱱᱮ ᱛᱟᱨᱟᱝ ᱧᱮᱞᱚᱜ ᱠᱟᱱᱟ ᱯᱟᱹᱪᱷᱞᱟᱹ ᱥᱮᱫ ᱨᱮ, ᱚᱱᱟ ᱫᱚ ᱱᱟᱦᱟᱜ ᱠᱚᱲᱟ ᱜᱮᱞᱟᱨᱤ ᱠᱟᱱᱟ᱾ ᱟᱫᱚ ᱴᱷᱤᱠ ᱜᱮᱭᱟ, ᱱᱤᱛᱚᱜ ᱫᱚ ᱫᱟᱹᱲ ᱵᱟᱲᱟ ᱧᱚᱜ ᱦᱩᱭᱩᱜᱼᱟ ᱱᱟᱦᱟᱜ ᱜᱚᱰᱟ ᱨᱮ᱾ ᱟᱨ ᱚᱱᱮ ᱚᱱᱠᱟ ᱱᱟᱦᱟᱜ ᱥᱮᱨᱮᱧ ᱠᱚᱦᱚᱸ ᱱᱟᱦᱟᱜ ᱯᱩᱨᱟᱹ ᱨᱮᱠᱚᱨᱰᱤᱝ ᱯᱩᱨᱟᱹ ᱠᱚᱢᱯᱞᱤᱴ ᱟᱠᱟᱱᱟ᱾ ᱟᱨ ᱥᱮᱨᱮᱧ ᱫᱚ ᱱᱟᱦᱟᱜ ᱨᱚᱵᱤᱵᱟᱨ ᱦᱤᱞᱳᱜ ᱱᱟᱦᱟᱜ 13 ᱛᱟᱹᱨᱤᱠᱷ ᱯᱟᱲᱟᱜ ᱠᱟᱱᱟ, ᱥᱮᱛᱟᱜ 6 ᱵᱟᱡᱮ ᱱᱟᱦᱟᱜ ᱨᱤᱞᱤᱡᱽ ᱦᱩᱭᱩᱜᱼᱟ ᱱᱟᱦᱟᱜ ᱥᱮᱨᱮᱧ ᱫᱚ᱾ ᱟᱨ ᱴᱷᱤᱠ ᱜᱮᱭᱟ, ᱚᱱᱟ ᱥᱮᱨᱮᱧ ᱯᱮ ᱠᱩᱥᱤᱭᱟᱜᱼᱟ ᱢᱮᱱᱛᱮ ᱤᱧᱟᱹᱜ ᱟᱥᱟ᱾ ᱟᱨ ᱠᱩᱥᱤᱭᱟᱜ ᱠᱷᱟᱱ ᱱᱟᱦᱟᱜ ᱯᱮ ᱞᱟᱭᱤᱠ ᱥᱮᱭᱟᱨ ᱟᱞᱚ ᱯᱮ ᱦᱤᱲᱤᱧᱟ᱾ ᱟᱨ ᱴᱷᱤᱠ ᱜᱮᱭᱟ ᱱᱟᱦᱟᱜ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾